ᱠᱟᱱᱟ ᱠᱩᱥᱚᱞ ᱵᱟᱥᱠᱮ, ᱵᱟᱱᱫᱮᱨᱟᱢ ᱢᱩᱨᱢᱩ, ᱥᱤᱨᱟᱹᱢᱚᱱᱤ ᱦᱮᱢᱵᱨᱚᱢ, ᱟᱨ ᱥᱮ ᱚᱠᱚᱭ ᱠᱚᱪᱚᱝ ᱚᱱᱠᱟ ᱵᱟᱹᱧ ᱫᱤᱥᱟᱹᱭᱮᱫᱟ, ᱤᱧ ᱨᱮᱱ ᱜᱟᱛᱮ ᱠᱚ᱾ ᱞᱟᱦᱟ ᱤᱫᱤᱭ ᱢᱮ᱾ ᱨᱟᱹᱥᱠᱟᱹᱜ ᱠᱟᱹᱱᱟᱹᱧ ᱵᱟᱹᱭ ᱵᱟᱹᱭᱛᱮ᱾ ᱜᱩᱨᱩ ᱜᱚᱢᱠᱮ ᱴᱷᱮᱱ ᱤᱧ ᱪᱟᱞᱟᱣ ᱞᱮᱱᱟ, 1972 ᱨᱮ ᱰᱟᱱᱰᱵᱳᱥ᱾ ᱩᱱᱤ ᱴᱷᱮᱱ ᱟᱭᱢᱟ ᱫᱤᱱᱤᱧ ᱛᱟᱦᱮᱸᱭᱮᱱᱟ᱾ ᱟᱫᱚᱭ ᱢᱤᱛᱟᱹᱧᱟ, "ᱮ ᱵᱟᱹᱵᱩ, ᱱᱚᱣᱟ ᱫᱚ ᱟᱯᱮ ᱞᱟᱹᱜᱤᱫ ᱜᱮ ᱜᱚᱢᱠᱮ, ᱪᱮᱫ ᱯᱮ ᱪᱤᱠᱟᱹᱭᱟ, ᱪᱤᱠᱟᱹᱭ ᱯᱮ᱾" ᱟᱫᱚ ᱱᱚᱝᱠᱟ ᱫᱮᱵᱽᱱᱟᱜᱚᱨᱤ ᱛᱮ ᱠᱟᱹᱦᱱᱤ ᱪᱤᱨᱫᱟᱹᱧ ᱚᱞᱟ, ᱪᱟᱯᱟᱫ ᱜᱤᱰᱤ ᱠᱟᱹᱛᱤᱧᱟ ᱠᱚ, ᱦᱚᱲ ᱥᱚᱢᱟᱡᱽ ᱨᱮ ᱪᱟᱯᱟᱫᱚᱜᱼᱟ᱾ ᱟᱫᱚ ᱠᱚ, "ᱪᱮᱫ ᱭᱟ ᱱᱚᱣᱟ ᱠᱚᱫᱚᱢ ᱚᱞ ᱮᱫᱟ?" ᱟᱫᱚᱧ ᱢᱮᱱᱟ, "ᱟᱨᱮ, ᱵᱟᱢ ᱵᱩᱡᱷᱟᱹᱣ ᱫᱟ, ᱟᱢᱨᱮᱱ ᱜᱤᱫᱽᱨᱟᱹᱧ ᱯᱟᱲᱦᱟᱣ ᱠᱚᱣᱟ᱾ ᱤᱧ ᱢᱟ ᱵᱟᱢ ᱵᱩᱡᱷᱟᱹᱣ ᱛᱤᱧ, ᱟᱢᱨᱮᱱ ᱜᱤᱫᱽᱨᱟᱹᱧ ᱯᱟᱲᱦᱟᱣ ᱠᱚᱣᱟ᱾" ᱤᱱᱟᱹᱜ ᱫᱚ ᱵᱟᱰᱟᱭ ᱢᱮᱱᱟᱜᱼᱟ᱾ ᱟᱫᱚ ᱥᱟᱹᱨᱤ ᱜᱮ ᱚᱱᱠᱟ ᱚᱞᱚᱜ ᱤᱧ ᱮᱦᱚᱵ ᱠᱮᱫᱟ, ᱯᱩᱛᱷᱤ ᱠᱚᱧ ᱪᱷᱟᱯᱟ ᱵᱟᱲᱟ ᱦᱚᱪᱚ ᱠᱮᱫᱟ᱾ 1996 ᱨᱮᱫᱚ ᱥᱟᱨᱱᱟ ᱦᱚᱨᱟ ᱨᱮ ᱥᱟᱱᱛᱟᱲ ᱠᱚᱣᱟᱜ ᱡᱤᱭᱚᱱ ᱫᱚᱨᱥᱚᱱ, ᱚᱱᱟᱧ ᱚᱞ ᱠᱟᱛᱮ ᱪᱷᱟᱯᱟᱭᱮᱱᱟ᱾ ᱟᱨ ᱠᱚᱞᱮᱡᱽ ᱨᱮ ᱮᱢ ᱠᱚ ᱫᱚᱦᱚ ᱠᱮᱫᱟ ᱠᱳᱨᱥ ᱨᱮ᱾ ᱯᱟᱲᱦᱟᱣ ᱤᱧ ᱮᱦᱚᱵ ᱠᱮᱫᱟ᱾ 2011 ᱨᱮ ᱡᱟᱦᱟᱸᱴᱟᱜ ᱡᱚᱱᱜᱚᱱᱚᱱᱟ ᱮᱦᱚᱵ ᱮᱱᱟ, ᱥᱟᱸᱜᱮ ᱞᱮᱠᱟᱜᱮ ᱥᱟᱨᱱᱟ ᱨᱮᱱ ᱦᱚᱲ ᱠᱚ ᱪᱟᱞᱟᱣ ᱮᱱᱟ ᱟᱹᱫᱤᱵᱟᱹᱥᱤ ᱠᱚ ᱢᱩᱫᱽᱨᱮ᱾ ᱱᱚᱝᱠᱟ ᱞᱮᱠᱟᱛᱮ ᱤᱧᱟᱹᱜ ᱡᱟᱦᱟᱸᱴᱟᱜ ᱵᱤᱠᱟᱥ ᱦᱩᱭ ᱤᱫᱤᱭᱮᱱᱟ, ᱵᱤᱠᱟᱥ ᱨᱮᱧ ᱦᱩᱭ ᱤᱫᱤ ᱦᱚᱪᱚ ᱠᱮᱫᱟ᱾ ᱚᱞ ᱪᱤᱠᱤ 2018 ᱨᱮ ᱡᱷᱟᱲᱠᱷᱚᱸᱰ ᱥᱚᱨᱠᱟᱨ ᱮ ᱢᱮᱱ ᱠᱮᱫᱟ, ᱚᱞ ᱯᱮ ᱚᱯᱷᱤᱥ ᱨᱮᱭᱟᱜ ᱧᱩᱛᱩᱢ ᱜᱚᱴᱟ ᱜᱮ, ᱪᱟᱦᱮ ᱫᱚ ᱥᱤᱠᱠᱷᱟ ᱵᱤᱵᱷᱟᱜᱽ ᱠᱟᱱ, ᱪᱟᱦᱮ ᱫᱚ ᱠᱟᱹᱦᱤ ᱠᱟᱱ᱾ ᱯᱨᱚᱛᱷᱚᱢ ᱨᱮ ᱤᱧ ᱚᱞ ᱠᱮᱫᱟ ᱥᱤᱨᱡᱚᱱᱟ ᱟᱨ ᱡᱚᱱ ᱯᱚᱨᱤᱵᱟᱨ ᱨᱮᱭᱟᱜ ᱧᱩᱛᱩᱢ ᱪᱷᱚᱴᱤ ᱡᱤᱞᱟᱹ ᱨᱮ ᱥᱤᱨᱡᱚᱱᱟ ᱟᱨ ᱡᱚᱱ ᱯᱚᱨᱤᱵᱟᱨ ᱤᱧ ᱚᱞ ᱠᱮᱫᱟ᱾ ᱟᱨ ᱤᱱᱟᱹ ᱠᱟᱛᱮ ᱚᱱᱠᱟ ᱮᱡᱮᱱᱴ ᱠᱚ ᱫᱚᱦᱚ ᱠᱮᱫ ᱠᱚᱣᱟ ᱠᱚ, ᱚᱞ ᱠᱮᱫᱟ ᱠᱚ ᱜᱚᱴᱟ ᱜᱮ᱾ ᱱᱚᱝᱠᱟ ᱞᱮᱠᱟᱛᱮ ᱤᱧᱟᱹᱜ ᱦᱩᱫᱤᱥ ᱡᱟᱦᱟᱸᱴᱟᱜ ᱛᱟᱦᱮᱸ ᱠᱟᱱᱟ, ᱟᱢᱨᱮᱱ ᱜᱤᱫᱽᱨᱟᱹᱧ ᱯᱟᱲᱦᱟᱣ ᱠᱚᱣᱟ, ᱟᱢ ᱢᱟ ᱤᱧᱟᱹᱜ ᱠᱟᱛᱷᱟ ᱢᱟ ᱵᱟᱢ ᱟᱸᱡᱚᱢᱮᱫ ᱠᱟᱱ᱾ ᱟᱫᱚ ᱛᱮᱦᱮᱧ ᱟᱯᱮ ᱡᱚᱛᱚ ᱤᱧ ᱨᱮᱱ ᱜᱤᱫᱽᱨᱟᱹ ᱠᱟᱱᱟ ᱯᱮ᱾ ᱟᱫᱚ ᱱᱚᱝᱠᱟ ᱞᱮᱠᱟᱛᱮ ᱡᱟᱦᱟᱸᱴᱟᱜ ᱦᱩᱭᱱᱟ, ᱚᱱᱟ ᱫᱚ ᱦᱩᱭ ᱤᱫᱤᱭᱮᱱᱟ, ᱞᱟᱦᱟ ᱪᱟᱞᱟᱣ ᱠᱟᱱᱟ ᱵᱚᱱ᱾ 2003 ᱨᱮ ᱚᱞ ᱥᱟᱱᱛᱟᱲᱤ ᱵᱷᱟᱥᱟ ᱥᱮᱞᱮᱫ ᱮᱱᱟ᱾ ᱤᱧᱟᱹᱜ ᱵᱤᱠᱟᱥ ᱤᱫᱤᱭᱮᱱᱟ, ᱚᱠᱟᱴᱟᱜ ᱤᱧ ᱦᱩᱫᱤᱥᱮᱫ ᱠᱟᱱ ᱛᱟᱦᱮᱸᱫ, ᱡᱟᱦᱟᱸᱴᱟᱜ 1954 ᱨᱮᱭᱟᱜ ᱠᱟᱛᱷᱟᱧ ᱞᱟᱹᱭᱮᱫ ᱠᱟᱱ, ᱜᱤᱫᱽᱨᱟᱹ ᱚᱠᱛᱮ ᱨᱮᱭᱟᱜ᱾ ᱛᱮᱦᱮᱧ ᱫᱷᱚᱨᱚᱢ ᱧᱩᱛᱩᱢ ᱡᱟᱦᱟᱸᱴᱟᱜ ᱥᱟᱨᱱᱟ ᱵᱚᱱ ᱢᱮᱛᱟᱜ ᱠᱟᱱᱟ, ᱚᱱᱟᱜᱮ, ᱚᱱᱟ ᱨᱮᱭᱟᱜ ᱮᱛᱚᱦᱚᱵ, ᱯᱩᱨᱟᱹ ᱚᱨᱤᱡᱤᱱ ᱥᱟᱵ, ᱚᱱᱟ ᱨᱮᱭᱟᱜ ᱥᱟᱨᱱᱟ ᱥᱟᱵ ᱪᱮᱫ ᱞᱮᱠᱟᱛᱮ ᱵᱮᱱᱟᱣ ᱮᱱᱟ, ᱟᱵᱚᱣᱟᱜ ᱨᱮᱜᱮ ᱢᱮᱱᱟᱜᱼᱟ᱾ ᱠᱟᱹᱦᱤ ᱵᱟᱦᱟᱨ ᱠᱷᱚᱡ ᱫᱚ ᱵᱟᱹᱧ ᱟᱹᱜᱩ ᱞᱮᱫᱟ᱾ ᱮᱱᱛᱮᱫ ᱡᱷᱟᱨ ᱠᱷᱚᱡ ᱡᱷᱟᱨᱱᱟ ᱵᱚᱱ ᱢᱮᱛᱟᱜᱼᱟ, ᱟᱵᱚᱣᱟᱜ ᱵᱷᱟᱥᱟ ᱠᱟᱱᱟ᱾ ᱡᱷᱟᱨ ᱠᱷᱚᱡ ᱡᱷᱟᱨᱱᱟ, ᱡᱷᱟᱨ, ᱡᱷᱟᱨ ᱠᱷᱚᱡ ᱡᱟᱹᱲᱤ᱾ ᱟᱫᱚ ᱥᱟᱨ ᱠᱷᱚᱡ ᱛᱟᱭᱱᱚᱢ ᱨᱮ ᱡᱩᱫᱤ ᱥᱟᱨᱱᱟ ᱞᱟᱜᱟᱜ ᱠᱟᱱᱟ, ᱱᱟ ᱞᱟᱜᱟᱜ ᱠᱟᱱᱟ, ᱛᱚᱵᱮ ᱢᱟ ᱟᱵᱚᱣᱟᱜ ᱯᱟᱹᱨᱥᱤ ᱨᱮᱭᱟᱜ ᱵᱷᱟᱥᱟ ᱵᱤᱜᱽᱜᱟᱱ ᱨᱮᱭᱟᱜ ᱱᱤᱭᱚᱢ ᱜᱮ ᱠᱟᱱᱟ᱾ ᱱᱚᱝᱠᱟ ᱞᱮᱠᱟᱛᱮ ᱟᱹᱰᱤ ᱜᱟᱱ ᱦᱚᱲ ᱥᱟᱨᱱᱟ ᱵᱷᱟᱥᱟ ᱛᱮ ᱠᱚ ᱚᱞ ᱠᱮᱫ ᱛᱟᱵᱚᱱᱟ, ᱯᱟᱲᱦᱟᱣ ᱠᱟᱫᱟ ᱠᱚ, ᱟᱯᱮ ᱠᱚᱦᱚᱸ ᱚᱠᱚᱭ ᱠᱚᱪᱚᱝ ᱯᱮ ᱯᱟᱲᱦᱟᱣ ᱠᱟᱫᱟ᱾ ᱦᱟᱞᱟᱝᱠᱤ ᱤᱧ ᱫᱚ ᱠᱚᱢ ᱯᱟᱲᱦᱟᱜ ᱦᱚᱲ ᱠᱟᱹᱱᱟᱹᱧ, ᱠᱚᱞᱮᱡᱽ ᱥᱮᱫ ᱫᱚ ᱵᱟᱹᱧ, ᱵᱤ.ᱮ. ᱥᱮᱫ ᱫᱚ ᱵᱟᱹᱧ ᱪᱟᱞᱟᱣ ᱞᱮᱱᱟ, ᱠᱚᱞᱮᱡᱽ ᱠᱚᱨᱮ ᱜᱤᱧ ᱯᱟᱲᱦᱟᱣ ᱞᱮᱱᱟ᱾ ᱟᱫᱚ ᱨᱚᱲ ᱨᱮᱭᱟᱜ ᱢᱚᱛᱞᱚᱵ ᱫᱚ ᱚᱞ ᱪᱤᱠᱤ ᱡᱟᱦᱟᱸᱴᱟᱜ ᱠᱟᱱᱟ, ᱟᱭᱢᱟ ᱜᱟᱛᱮ ᱠᱚᱧ ᱧᱟᱢ ᱤᱫᱤ ᱠᱮᱫ ᱠᱚᱣᱟ᱾ ᱜᱩᱨᱩ ᱜᱚᱢᱠᱮ ᱚᱞ ᱠᱟᱫᱟ, "ᱡᱟᱱᱟᱢ ᱟᱭᱳ ᱨᱮᱸᱜᱮᱡ ᱨᱮᱦᱚᱸ ᱩᱱᱤ ᱜᱮ ᱦᱟᱨᱟᱣᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾" ᱥᱟᱹᱨᱤ ᱠᱟᱛᱷᱟ ᱠᱟᱱᱟ᱾ ᱱᱚᱝᱠᱟ ᱞᱮᱠᱟᱛᱮ ᱪᱤᱨᱫᱷᱚᱨ ᱨᱚᱢᱚᱱ ᱨᱮᱭᱟᱜ ᱮ ᱚᱞ ᱠᱮᱫᱟ, ᱱᱚᱣᱟ ᱥᱤ.ᱟᱨ. ᱭᱚᱥᱚᱥ 1863 ᱨᱮ ᱥᱟᱱᱛᱟᱲᱤ ᱞᱤᱯᱤ᱾ ᱩᱱᱤ ᱜᱮᱭ ᱢᱮᱱ ᱠᱟᱫᱟ, "There cannot be a single language without a single script." ᱜᱟᱛᱮᱧ ᱧᱟᱢ ᱠᱮᱫᱮᱭᱟ, ᱤᱧ ᱨᱮᱱ ᱜᱟᱛᱮ ᱦᱩᱭᱱᱟ᱾ ᱫᱚᱥᱟᱨ ᱨᱮ ᱜᱟᱛᱮ ᱦᱩᱭᱮᱱ ᱛᱤᱧᱟᱹ ᱯᱚᱨᱤᱢᱚᱞ ᱠᱩᱢᱟᱨ ᱢᱤᱛᱨᱟ᱾ ᱩᱱᱤ ᱵᱟᱝᱞᱟ, ᱩᱱᱤ ᱢᱮᱱ ᱠᱟᱫᱟ, "Santali language is the best of the world language." ᱱᱚᱝᱠᱟ ᱞᱮᱠᱟ᱾ ᱛᱚᱵᱮ ᱡᱚᱛᱚ ᱤᱧ ᱨᱮᱱ ᱜᱟᱛᱮ ᱱᱩᱠᱩ ᱠᱚᱫᱚ ᱠᱚ ᱦᱩᱭ ᱤᱫᱤᱜ ᱠᱟᱱᱟ᱾ ᱜᱩᱨᱩ ᱜᱚᱢᱠᱮ ᱞᱟᱹᱭ ᱫᱤᱧᱟ ᱵᱚᱞᱮ, ᱡᱟᱱᱟᱢ ᱟᱭᱳ ᱨᱮᱸᱜᱮᱡ ᱨᱮᱦᱚᱸ ᱩᱱᱤ ᱜᱮ ᱦᱟᱨᱟᱣᱟ, ᱡᱟᱱᱟᱢ ᱨᱚᱲ ᱫᱚ ᱱᱤᱫᱷᱟᱹᱱ᱾ ᱮᱠᱟᱞ᱾